ᱥᱚᱢᱟᱡᱽ ᱨᱮᱱᱟᱜ ᱵᱤᱵᱷᱤᱱᱱᱚ ᱟᱹᱨᱤᱪᱟᱹᱞᱤ, ᱱᱚᱣᱟ ᱠᱤᱱᱛᱩ ᱯᱨᱚᱛᱤᱥᱴᱷᱤᱛᱚᱭ ᱧᱟᱢᱟ᱾ ᱟᱹᱰᱤ ᱢᱟᱨᱮ ᱥᱚᱝᱥᱠᱨᱤᱛᱤ ᱠᱟᱱ ᱛᱟᱵᱚᱱᱟ, ᱟᱹᱰᱤ ᱢᱟᱨᱮ ᱟᱵᱚᱣᱟᱜ ᱠᱟᱞᱪᱟᱨ ᱠᱟᱱ ᱛᱟᱵᱚᱱᱟ᱾ ᱮᱵᱚᱝ ᱱᱚᱣᱟ ᱥᱚᱝᱥᱠᱨᱤᱛᱤ ᱠᱟᱞᱪᱟᱨ ᱮᱵᱚᱝ ᱵᱤᱵᱷᱤᱱᱱᱚ ᱡᱮ ᱱᱤᱛᱚᱜ ᱵᱚᱨᱛᱚᱢᱟᱱ ᱡᱮ ᱵᱤᱵᱷᱤᱱᱱᱚ ᱵᱟᱝᱞᱟ, ᱱᱚᱣᱟ ᱠᱷᱚᱱ ᱦᱟᱡᱟᱨ ᱦᱟᱡᱟᱨ ᱯᱩᱨᱟᱹᱱᱟ ᱟᱵᱚᱣᱟᱜ ᱥᱚᱝᱥᱠᱨᱤᱛᱤ, ᱠᱤᱱᱛᱩ ᱟᱵᱚ ᱪᱚᱨᱪᱟ ᱵᱮᱜᱚᱨ ᱛᱮ ᱱᱚᱣᱟ ᱥᱚᱝᱥᱠᱨᱤᱛᱤ ᱫᱤᱱ ᱫᱤᱱ ᱚᱵᱚᱞᱩᱯᱛᱚ ᱪᱟᱞᱟᱜ ᱠᱟᱱᱟ᱾ ᱮᱵᱚᱝ ᱱᱤᱛ ᱪᱚᱨᱪᱟ ᱨᱮᱱᱟᱜ ᱥᱚᱢᱚᱭ ᱥᱚᱨᱠᱟᱨ ᱵᱤᱵᱷᱤᱱᱱᱚ ᱥᱚᱦᱚᱡᱳᱜᱤᱛᱟ ᱛᱮ ᱪᱚᱨᱪᱟ ᱨᱮᱱᱟᱜ ᱥᱩᱡᱳᱜᱽ ᱮ ᱮᱢ ᱠᱟᱜ ᱵᱚᱱᱟ, ᱠᱤᱱᱛᱩ ᱱᱚᱣᱟ ᱪᱚᱨᱪᱟ ᱥᱚᱢᱚᱭ ᱦᱚᱸᱞᱮ ᱧᱮᱞ ᱮᱫᱟ ᱟᱵᱚᱣᱟᱜ ᱱᱚᱣᱟ ᱥᱚᱝᱥᱠᱨᱤᱛᱤ ᱨᱮ ᱵᱟᱝᱞᱟ, ᱦᱤᱱᱫᱤ, ᱵᱤᱵᱷᱤᱱᱱᱚ ᱨᱚᱠᱚᱢ ᱵᱷᱟᱥᱟ, ᱩᱲᱤᱭᱟ, ᱵᱤᱵᱷᱤᱱᱱᱚ ᱨᱚᱠᱚᱢ ᱵᱷᱟᱥᱟ ᱢᱮᱥᱟᱞ ᱠᱟᱛᱮ ᱟᱵᱚᱣᱟᱜ ᱱᱚᱣᱟ ᱚᱨᱤᱡᱤᱱ ᱫᱚ ᱠᱤᱱᱛᱩ ᱟᱫᱚᱜ ᱠᱟᱱᱟ᱾ ᱚᱱᱟᱛᱮᱧ ᱢᱮᱱᱟ, ᱟᱵᱚᱣᱟᱜ ᱱᱚᱣᱟ ᱚᱨᱤᱡᱤᱱ ᱫᱚᱦᱚᱭ ᱞᱟᱹᱜᱤᱫ, ᱟᱵᱚᱣᱟᱜ ᱱᱚᱣᱟ ᱥᱚᱢᱟᱡᱽ ᱞᱟᱹᱜᱤᱫ, ᱟᱵᱚ ᱚᱠᱚᱭ ᱦᱚᱭᱛᱳ ᱛᱷᱚᱲᱟ ᱵᱚ ᱥᱤᱠᱠᱷᱤᱛᱚ ᱟᱠᱟᱱ, ᱚᱠᱚᱭ ᱦᱚᱭᱛᱳ ᱵᱤᱵᱷᱤᱱᱱᱚ ᱯᱚᱫ ᱨᱮ ᱢᱮᱱᱟᱜ ᱵᱚᱱ, ᱱᱚᱣᱟ ᱥᱚᱢᱟᱡᱽ ᱨᱮᱱᱟᱜ ᱱᱚᱣᱟ ᱠᱟᱞᱪᱟᱨ, ᱱᱚᱣᱟ ᱥᱚᱝᱥᱠᱨᱤᱛᱤ ᱵᱟᱧᱪᱟᱣ ᱞᱟᱹᱜᱤᱫ ᱟᱹᱰᱤ ᱠᱩᱨᱩᱢᱩᱴᱩ ᱫᱚᱨᱠᱟᱨ᱾ ᱮᱵᱚᱝ ᱱᱤᱡᱮᱨᱟᱜ ᱡᱚᱛ ᱥᱟᱢᱟᱱᱱᱚ ᱥᱚᱦᱚᱡᱳᱜᱤᱛᱟ ᱠᱟᱛᱮ ᱡᱮ ᱡᱮᱴᱩᱠᱩ ᱵᱚ ᱫᱟᱲᱮ, ᱡᱩᱫᱤ ᱟᱵᱚᱣᱟᱜ ᱱᱚᱣᱟ ᱠᱟᱞᱪᱟᱨ ᱞᱟᱹᱜᱤᱫ, ᱟᱵᱚᱣᱟᱜ ᱱᱚᱣᱟ ᱥᱚᱝᱥᱠᱨᱤᱛᱤ ᱞᱟᱹᱜᱤᱫ, ᱟᱵᱚᱨᱮᱱ ᱜᱤᱫᱽᱨᱟᱹ ᱯᱤᱫᱽᱨᱟᱹ ᱞᱟᱹᱜᱤᱫ, ᱟᱵᱚᱨᱮᱱ ᱯᱚᱨᱚᱵᱚᱨᱛᱤ ᱯᱨᱚᱡᱚᱱᱢᱚ ᱞᱟᱹᱜᱤᱫ ᱛᱷᱚᱲᱟ ᱦᱚᱸ ᱡᱩᱫᱤ ᱵᱚ ᱞᱟᱦᱟ ᱤᱫᱤ ᱫᱟᱲᱮ ᱠᱷᱟᱡ, ᱛᱟᱦᱚᱞᱮ ᱠᱤᱱᱛᱩ ᱢᱤᱫ ᱥᱚᱢᱚᱭ ᱦᱚᱭᱛᱳ ᱤᱛᱤᱦᱟᱥ ᱦᱚᱭ ᱛᱟᱦᱮᱱᱟ᱾ ᱢᱤᱫ ᱥᱚᱢᱚᱭ ᱦᱚᱭᱛᱳ ᱵᱟᱠᱷᱟᱡ ᱱᱚᱣᱟ ᱡᱩᱫᱤ ᱵᱟᱵᱚ ᱠᱟᱞᱪᱟᱨ ᱞᱮᱠᱷᱟᱡ, ᱱᱚᱣᱟ ᱡᱩᱫᱤ ᱵᱟᱵᱚ ᱠᱩᱨᱩᱢᱩᱴᱩ ᱞᱮᱠᱷᱟᱡ, ᱟᱵᱚᱣᱟᱜ ᱯᱨᱟᱪᱤᱱ ᱥᱚᱝᱥᱠᱨᱤᱛᱤ ᱡᱮᱨᱚᱠᱚᱢ ᱟᱹᱰᱤ ᱯᱨᱟᱪᱤᱱ ᱠᱷᱟᱹᱞᱤ ᱚᱱᱟ ᱤᱛᱤᱦᱟᱥ ᱨᱮᱜᱮ ᱵᱚ ᱵᱟᱲᱟᱭᱟ, ᱠᱤᱱᱛᱩ ᱢᱤᱫ ᱥᱚᱢᱚᱭ ᱟᱨ ᱚᱱᱟ ᱤᱛᱤᱦᱟᱥ ᱨᱮᱦᱚᱸ ᱵᱟᱝ ᱛᱟᱦᱮᱱᱟ, ᱮᱵᱚᱝ ᱤᱛᱤᱦᱟᱥ ᱨᱮᱦᱚᱸ ᱵᱟᱝ ᱛᱟᱦᱮᱱᱟ᱾ ᱮᱵᱚᱝ ᱟᱵᱚ ᱡᱩᱫᱤ ᱵᱚ ᱠᱟᱞᱪᱟᱨ ᱞᱮᱠᱷᱟᱡ, ᱟᱵᱚᱣᱟᱜ ᱠᱟᱞᱪᱟᱨ ᱡᱩᱫᱤ ᱵᱚ ᱞᱟᱦᱟ ᱤᱫᱤ ᱫᱟᱲᱮ ᱠᱷᱟᱡ, ᱟᱵᱚ ᱠᱤᱱᱛᱩ ᱱᱚᱣᱟ ᱥᱚᱢᱟᱡᱽ ᱞᱟᱹᱜᱤᱫ ᱟᱹᱰᱤ ᱢᱟᱨᱟᱝ ᱵᱷᱟᱹᱜᱤ ᱵᱚ ᱠᱟᱹᱢᱤ ᱫᱟᱲᱮᱭᱟᱜᱼᱟ᱾ ᱚᱱᱟᱛᱤᱧ ᱢᱮᱱᱟ, ᱪᱤᱠᱟᱛᱮ ᱟᱨᱦᱚᱸ ᱟᱞᱳᱪᱚᱱᱟ ᱫᱚᱨᱠᱟᱨ, ᱮᱵᱚᱝ ᱠᱤᱥᱠᱩ ᱜᱚᱢᱠᱮ ᱢᱮᱱᱟᱭᱟ, ᱚᱠᱟ ᱴᱷᱮᱡ ᱵᱷᱩᱞ ᱵᱷᱨᱟᱱᱛᱤ, ᱚᱠᱟ ᱴᱷᱮᱡ ᱮᱴᱠᱮᱴᱚᱬᱮ ᱪᱮᱫ ᱢᱮᱱᱟᱜᱼᱟ, ᱡᱚᱛᱚ ᱨᱚᱠᱚᱢ ᱵᱷᱩᱞ ᱵᱷᱨᱟᱱᱛᱤ ᱵᱟᱨ ᱵᱟᱨ ᱟᱞᱳᱪᱚᱱᱟ ᱠᱟᱛᱮ ᱡᱟᱛᱮ ᱢᱤᱫᱴᱮᱱ ᱥᱚᱴᱷᱤᱠ ᱯᱚᱫᱚᱠᱷᱮᱯ ᱦᱟᱛᱟᱣ ᱠᱟᱛᱮ ᱱᱚᱣᱟ ᱮᱠᱟᱰᱮᱢᱤ ᱡᱮ ᱩᱫᱽᱫᱮᱥᱥᱚ ᱞᱟᱹᱜᱤᱫ ᱵᱚ ᱛᱮᱭᱟᱨ ᱫᱟ, ᱡᱮ ᱩᱫᱽᱫᱮᱥᱥᱚ ᱟᱵᱚᱣᱟᱜ ᱡᱮ